ᱟᱹᱰᱤ ᱞᱟᱹᱴᱩ ᱥᱤᱭᱟᱱᱟᱢ ᱞᱟᱹᱭᱚᱜ ᱠᱟᱱᱟ, ᱟᱹᱰᱤ ᱞᱟᱹᱴᱩ ᱪᱚᱛᱩᱨᱮᱢ ᱞᱟᱹᱭᱚᱜ ᱠᱟᱱᱟ, ᱟᱹᱰᱤ ᱞᱟᱹᱴᱩ ᱪᱟᱞᱟᱠᱮᱢ ᱞᱟᱹᱭᱚᱜ ᱠᱟᱱᱟ᱾ ᱢᱟᱹᱨᱰᱤ ᱵᱟᱭᱟᱨ ᱫᱚ ᱟᱢ ᱞᱮᱠᱟᱱ ᱤᱭᱩᱴᱩᱵᱟᱨ ᱫᱚ ᱟᱰᱩ ᱠᱟᱛᱮ ᱛᱩᱫ ᱮᱫ ᱠᱚᱣᱟᱭᱟ, ᱵᱩᱡᱷᱟᱹᱣ ᱠᱮᱫᱟᱢ? ᱟᱰᱩ ᱛᱩᱫ ᱮᱫ ᱠᱚᱣᱟᱭ, ᱟᱢ ᱞᱮᱠᱟᱱ ᱡᱮᱛᱮ ᱤᱭᱩᱴᱩᱵᱟᱨ ᱢᱮᱱᱟᱜ ᱠᱚᱣᱟ ᱥᱮ ᱵᱟᱝ, ᱟᱰᱩ ᱠᱟᱛᱮ ᱛᱩᱫ ᱮᱫ ᱠᱚᱣᱟ ᱟᱢ ᱞᱮᱠᱟᱱ ᱤᱭᱩᱴᱩᱵᱟᱨ ᱫᱚ᱾ ᱛᱚ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱱᱤᱭᱮ ᱛᱮᱧ ᱥᱟᱹᱜᱩᱱ ᱫᱟᱨᱟᱢᱮᱫ ᱯᱮᱭᱟ ᱤᱧᱟᱹᱜ ᱱᱚᱣᱟ ᱵᱳᱥ ᱜᱩᱰᱩ ᱤᱭᱩᱴᱩᱵ ᱪᱮᱱᱮᱞ ᱨᱮ᱾ ᱛᱚ ᱭᱟᱨ ᱜᱟᱛᱮ ᱠᱚ, ᱛᱮᱦᱮᱧ ᱫᱚᱧ ᱞᱟᱹᱭ ᱟᱵᱚᱱᱟ, ᱛᱮᱦᱮᱧ ᱫᱚᱧ ᱩᱫᱩᱜ ᱟᱵᱚᱱᱟ, ᱛᱮᱦᱮᱧ ᱫᱚᱧ ᱟᱸᱡᱚᱢ ᱟᱵᱚᱱᱟ ᱡᱮ ᱵᱚᱞᱮ ᱢᱤᱫᱴᱮᱡ ᱚᱱᱠᱟᱱ ᱢᱟᱹᱱᱢᱤᱧ ᱟᱹᱜᱩ ᱠᱟᱫᱮᱭᱟ, ᱚᱱᱠᱟᱱ ᱢᱟᱹᱱᱢᱤᱧ ᱟᱹᱜᱩ ᱠᱟᱫᱮᱭᱟ ᱡᱮ ᱱᱤᱡᱮ ᱱᱤᱡᱮᱛᱮ ᱟᱡᱛᱮ ᱟᱹᱰᱤ ᱪᱟᱞᱟᱠᱮ ᱢᱚᱱᱮᱭᱟ, ᱟᱹᱰᱤ ᱥᱤᱭᱟᱱᱟᱭ ᱢᱚᱱᱮᱭᱟ, ᱟᱹᱰᱤ ᱪᱚᱛᱩᱨᱮ ᱢᱚᱱᱮᱭᱟ, ᱢᱚᱱᱮ ᱦᱚᱪᱪᱷᱮ ᱟᱹᱰᱤ ᱪᱟᱞᱟᱠ, ᱢᱟᱱᱮ ᱩᱱᱤ ᱠᱷᱚᱡ ᱪᱮᱛᱟᱱ ᱫᱚ ᱪᱟᱞᱟᱠ ᱫᱚ ᱟᱨ ᱪᱤᱞᱤ ᱦᱚᱸ ᱵᱟᱹᱱᱩᱜ ᱠᱚᱣᱟ ᱱᱚᱝᱠᱟ, ᱴᱷᱤᱠ ᱜᱮᱭᱟ᱾ ᱛᱚ ᱩᱱᱤ ᱪᱟᱞᱟᱠ ᱢᱟᱹᱱᱢᱤᱭᱟᱜ ᱢᱤᱫᱴᱮᱱ ᱱᱟᱦᱟᱜ ᱪᱮᱱᱮᱞ ᱢᱮᱱᱟᱜᱼᱟ᱾ ᱱᱤᱭᱟᱹ ᱵᱷᱤᱰᱤᱭᱳ ᱫᱚ ᱱᱟᱦᱟᱜ ᱟᱹᱰᱤ ᱞᱟᱦᱟ ᱧᱚᱜ ᱨᱮᱱᱟᱜ ᱠᱟᱱ ᱜᱮᱭᱟ, ᱡᱟᱦᱟᱸ ᱫᱚ ᱚᱞᱪᱤᱠᱤ ᱵᱷᱟᱥᱟ ᱡᱚᱠᱷᱚᱱ ᱵᱤᱨᱳᱫᱷ ᱦᱩᱭ ᱞᱮᱱᱟ ᱩᱱ ᱡᱚᱠᱷᱚᱱ ᱨᱮᱱᱟᱜ ᱠᱟᱱᱟ᱾ ᱢᱮᱱᱠᱷᱟᱱ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ, ᱩᱱ ᱡᱚᱠᱷᱚᱱ ᱫᱚ ᱤᱧᱟᱹᱜ ᱪᱮᱱᱮᱞ ᱫᱚ ᱵᱟᱝ ᱛᱟᱦᱮᱸ ᱠᱟᱱᱟ᱾ ᱚᱞᱪᱤᱠᱤ ᱵᱷᱟᱥᱟ ᱡᱚᱠᱷᱚᱱ ᱠᱚ ᱵᱤᱨᱳᱫᱷᱟ, ᱛᱚᱠᱷᱚᱱ ᱢᱚᱴᱟᱢᱩᱴᱤ ᱢᱤᱫ ᱵᱚᱪᱷᱚᱨ ᱜᱟᱱ ᱞᱟᱦᱟ ᱨᱮᱱᱟᱜ ᱜᱷᱚᱴᱚᱱᱟ ᱠᱟᱱᱟ᱾ ᱟᱨ ᱤᱧᱟᱹᱜ ᱪᱮᱱᱮᱞ ᱨᱮᱱᱟᱜ ᱵᱚᱭᱮᱥ ᱦᱩᱭᱩᱜ ᱠᱟᱱᱟ ᱱᱟᱦᱟᱜ ᱠᱷᱩᱵ ᱡᱳᱨᱮᱨ ᱩᱯᱚᱨ 7 ᱠᱷᱚᱱ 8 ᱢᱟᱥ, ᱴᱷᱤᱠ ᱜᱮᱭᱟ᱾ ᱚᱱᱟ ᱠᱟᱨᱚᱱ ᱛᱮ ᱱᱚᱣᱟ ᱵᱷᱤᱰᱤᱭᱳ ᱵᱟᱝ ᱤᱧ ᱵᱮᱱᱟᱣ ᱫᱟᱲᱮ ᱠᱟᱣᱫᱟ ᱛᱟᱦᱮᱱᱟ᱾ ᱛᱮᱦᱮᱧ ᱜᱷᱟᱴᱟᱣ ᱜᱷᱟᱴᱟᱣ ᱛᱮ, ᱜᱷᱟᱴᱟᱣ ᱜᱷᱟᱴᱟᱣ ᱛᱮ ᱛᱮᱦᱮᱧ ᱤᱧ ᱜᱷᱟᱴᱟᱣ ᱧᱟᱢ ᱠᱮᱫᱟ᱾ ᱵᱟᱝᱢᱟ ᱢᱤᱫ ᱪᱚᱛᱩᱨ ᱪᱟᱞᱟᱠ ᱢᱤᱫᱴᱮᱱ ᱢᱟᱹᱱᱢᱤ ᱢᱮᱱᱟᱭᱟ ᱢᱮᱱᱛᱮ ᱟᱨ ᱧᱟᱢ ᱟᱠᱟᱱᱟ ᱢᱮᱱᱛᱮ᱾ ᱛᱚ ᱩᱱᱤ ᱪᱚᱛᱩᱨ ᱪᱟᱞᱟᱠ ᱢᱟᱹᱱᱢᱤᱭᱟᱜ ᱯᱚᱨᱫᱟ ᱜᱮ ᱛᱮᱦᱮᱧ ᱫᱚᱵᱚᱱ ᱯᱷᱟᱸᱥᱟ᱾ ᱛᱚ ᱚᱠᱟ ᱞᱮᱠᱟ ᱵᱚᱱ ᱯᱷᱟᱸᱥᱟ, ᱡᱚᱛᱚᱧ ᱞᱟᱹᱭ ᱟᱵᱚᱱᱟ ᱱᱚᱣᱟ ᱵᱷᱤᱰᱤᱭᱳ ᱨᱮ᱾ ᱡᱚᱛᱚᱧ ᱵᱟᱲᱟᱭ ᱦᱚᱪᱚ ᱵᱚᱱᱟ ᱡᱮ ᱩᱱᱤ ᱪᱚᱛᱩᱨ ᱢᱟᱹᱱᱢᱤ, ᱩᱱᱤ ᱪᱟᱞᱟᱠ ᱢᱟᱹᱱᱢᱤ ᱡᱟᱦᱟᱸ ᱱᱟᱦᱟᱜ ᱟᱵᱚ ᱥᱟᱭᱤᱰ ᱥᱠᱨᱤᱱ ᱨᱮᱵᱚᱱ ᱧᱮᱞ ᱧᱟᱢᱮ ᱠᱟᱱᱟ, ᱛᱚ ᱱᱩᱭ ᱪᱚᱛᱩᱨ ᱢᱟᱹᱱᱢᱤᱭᱟᱜ ᱥᱚᱢᱯᱩᱨᱱᱚ ᱰᱤᱴᱮᱞᱥ ᱵᱚᱱ ᱞᱟᱲᱟ ᱵᱷᱟᱰᱟᱝ ᱵᱩᱰᱩᱝ ᱛᱟᱭᱟ, ᱡᱮ ᱱᱤᱡᱮ ᱱᱤᱡᱮᱛᱮ ᱟᱹᱰᱤ ᱥᱤᱭᱟᱱᱟᱭ ᱵᱮᱱᱟᱜ ᱠᱟᱱᱟ᱾ ᱛᱚ ᱱᱚᱣᱟ ᱠᱟᱛᱷᱟ ᱫᱚ ᱪᱮᱫᱟᱜ ᱤᱧ ᱢᱮᱱ ᱠᱮᱫᱟ ᱱᱟᱦᱟᱜ ᱜᱟᱛᱮ ᱠᱚ, ᱪᱚᱛᱩᱨ ᱪᱟᱞᱟᱠ ᱫᱚ ᱪᱮᱫᱟᱜ ᱤᱧ ᱢᱮᱛᱟᱣ ᱫᱮᱭᱟ? ᱛᱚ ᱚᱱᱟ ᱢᱟᱲᱟᱝ ᱨᱮ ᱢᱟᱹᱨᱰᱤ ᱵᱟᱭᱟᱨ ᱫᱟ ᱡᱮ ᱵᱟᱨᱭᱟ ᱠᱩᱲᱤ ᱮᱠᱥᱯᱳᱡᱽ ᱞᱮᱫ ᱠᱤᱱᱟ, ᱛᱚ ᱩᱱᱤᱭᱟᱜ ᱦᱟᱛ ᱨᱮ ᱪᱟᱞᱟᱣ ᱞᱮᱱᱟ, ᱮᱠᱥᱯᱳᱡᱽ ᱞᱮᱫ ᱠᱤᱱᱟ ᱢᱟᱹᱨᱰᱤ ᱵᱟᱭᱟᱨ ᱫᱟ᱾ ᱢᱟᱹᱨᱰᱤ ᱵᱟᱭᱟᱨ ᱫᱟ ᱮᱠᱥᱯᱳᱡᱽ ᱯᱚᱨᱮ ᱨᱮ ᱱᱟᱦᱟᱜ ᱩᱱᱤ ᱪᱟᱞᱟᱠ ᱢᱟᱹᱱᱢᱤ ᱴᱷᱮᱱ ᱚᱱᱟ ᱵᱷᱤᱰᱤᱭᱳ ᱠᱤᱱᱛᱩ ᱥᱮᱴᱮᱨ ᱮᱱᱟ᱾ ᱟᱵᱟᱨ ᱥᱮᱴᱮᱨ ᱯᱚᱨᱮ ᱨᱮ ᱱᱟᱦᱟᱜ ᱪᱮᱫ ᱨᱤᱭᱮᱠᱥᱚᱱ ᱮ ᱮᱢ ᱮᱫᱟ, ᱴᱷᱤᱠ ᱜᱮᱭᱟ, ᱢᱟᱲᱟᱝ ᱨᱮ ᱚᱱᱟ ᱵᱚᱱ ᱧᱮᱞᱟ, ᱛᱟᱨᱯᱚᱨᱮ ᱱᱟᱦᱟᱜ ᱱᱩᱭ ᱵᱚᱱ ᱡᱩᱛᱨᱟᱹᱣ ᱤᱫᱤ ᱠᱟᱱᱟ, ᱡᱩᱛᱤ ᱠᱟᱱᱟ ᱵᱚᱱ ᱱᱟᱦᱟᱜ, ᱴᱷᱤᱠ ᱜᱮᱭᱟ᱾ ᱚᱱᱟ ᱵᱷᱤᱰᱤᱭᱳ ᱢᱮᱱᱟᱜᱼᱟ, ᱵᱷᱤᱰᱤᱭᱳ ᱞᱟᱦᱟ ᱨᱮᱵᱚᱱ ᱧᱮᱞ ᱠᱟᱜ ᱞᱮᱜᱮ ᱡᱮ ᱩᱱᱤ ᱢᱟᱹᱨᱰᱤ ᱵᱟᱭᱟᱨ ᱫᱟ ᱪᱮᱫ ᱮ ᱢᱮᱱ ᱦᱚᱪᱚ ᱠᱟᱜᱼᱟ ᱚᱱᱟ ᱵᱷᱤᱰᱤᱭᱳ ᱨᱮ, ᱟᱨ ᱩᱱᱤ ᱡᱟᱦᱟᱸ ᱪᱚᱛᱩᱨ ᱢᱟᱹᱱᱢᱤ ᱵᱚᱱ ᱞᱟᱹᱭᱮ ᱠᱟᱱᱟ, ᱩᱱᱤ ᱪᱚᱛᱩᱨ ᱢᱟᱹᱱᱢᱤ ᱪᱮᱫ ᱮ ᱢᱮᱱᱫᱟ ᱱᱚᱣᱟ ᱢᱟᱹᱱᱢᱤ ᱨᱮ, ᱴᱷᱤᱠ ᱜᱮᱭᱟ? ᱚᱱᱟ ᱢᱟᱹᱰᱤ ᱵᱟᱭᱟᱨ ᱢᱟ ᱡᱚᱵᱟᱵ ᱮ ᱮᱢᱟᱭᱟ ᱥᱮ ᱵᱟᱝ, ᱮᱢᱟᱣ ᱠᱟᱫᱮᱭᱟ ᱥᱮ ᱵᱟᱝ, ᱛᱚᱵᱮ ᱤᱧ ᱫᱚ ᱴᱷᱤᱠ ᱡᱚᱵᱟᱵ ᱤᱧ ᱮᱢᱟᱣᱟᱭᱟ, ᱴᱷᱤᱠ ᱜᱮᱭᱟ? ᱪᱚᱞᱚ ᱭᱟᱨ ᱜᱟᱛᱮ ᱠᱚ, ᱚᱱᱟ ᱵᱷᱤᱰᱤᱭᱳ ᱠᱞᱤᱯ ᱢᱮᱱᱟᱜᱼᱟ, ᱚᱱᱟ ᱵᱚᱱ ᱧᱮᱞ ᱠᱟᱜ ᱜᱮ, ᱴᱷᱤᱠ? ᱤᱧᱟᱹᱜ ᱵᱷᱤᱰᱤᱭᱳ ᱫᱚ ᱱᱚᱜᱼᱚᱭ ᱛᱷᱟᱢᱮᱞ ᱨᱮᱵᱚᱱ ᱧᱮᱞ ᱟᱠᱟᱫ, ᱱᱚᱜᱼᱚ ᱱᱟ ᱛᱷᱟᱢᱮᱞ ᱣᱟᱞᱟ ᱨᱮᱵᱚᱱ ᱜᱟᱞᱢᱟᱨᱟᱜᱼᱟ᱾ ᱠᱟᱱᱟ ᱡᱟᱦᱟᱸ ᱫᱚ ᱢᱤᱫᱴᱟᱝ ᱵᱟᱹᱦᱩ ᱠᱩᱲᱤ, ᱡᱟᱦᱟᱸ ᱫᱚ ᱵᱟᱸᱠᱟ ᱨᱮᱱ ᱠᱟᱱᱟᱭ, ᱟᱨ ᱧᱩᱛᱩᱢᱤᱧ ᱞᱟᱹᱭ ᱯᱮ ᱠᱷᱟᱱ ᱱᱩᱭᱟᱜ ᱫᱚ ᱥᱤᱫᱷᱟᱹ ᱯᱷᱩᱴᱟᱹᱯᱷᱩᱴᱤ ᱧᱩᱛᱩᱢ ᱞᱟᱹᱭ ᱞᱮᱠᱷᱟᱱ ᱜᱮ ᱴᱷᱤᱠᱚᱜᱼᱟ᱾ ᱡᱟᱦᱟᱸ ᱫᱚ ᱯᱷᱳᱴᱳ ᱨᱮᱯᱮ ᱧᱮᱞᱮ ᱠᱟᱱᱟ, ᱱᱩᱭ ᱫᱚ ᱢᱤᱫᱴᱟᱝ ᱵᱟᱹᱦᱩ ᱠᱩᱲᱤ ᱠᱟᱱᱟᱭ, ᱡᱟᱦᱟᱸ ᱫᱚ ᱵᱟᱯᱞᱟ ᱦᱩᱭ ᱞᱮᱱ ᱛᱟᱭᱟ 2011 ᱨᱮ᱾ ᱢᱤᱫᱴᱟᱝ ᱠᱚᱲᱟ ᱜᱤᱫᱽᱨᱟᱹ ᱦᱚᱸ ᱢᱮᱱᱟᱭ ᱛᱟᱹᱠᱤᱱᱟ ᱵᱟᱱᱟ ᱦᱚᱲ ᱨᱮᱱ ᱜᱮ, ᱡᱟᱦᱟᱸ ᱫᱚ 8 ᱥᱟᱞ ᱨᱮᱱᱮ ᱦᱩᱭᱩᱜᱼᱟ᱾ ᱡᱟᱦᱟᱸ ᱫᱚ ᱱᱩᱭ ᱵᱟᱹᱦᱩ ᱠᱩᱲᱤᱭᱟᱜ ᱮᱰᱨᱮᱥ ᱛᱷᱚᱲᱮ ᱜᱟᱱ ᱵᱟᱲᱟᱭ ᱞᱮᱯᱮ, ᱱᱚᱝᱠᱟᱱ ᱵᱟᱹᱦᱩ ᱠᱩᱲᱤ ᱫᱚ ᱮᱰᱨᱮᱥ ᱥᱟᱶᱛᱮ ᱵᱟᱝ ᱞᱟᱹᱭ ᱞᱮᱠᱷᱟᱱ ᱵᱟᱝ ᱴᱷᱤᱠᱚᱜᱼᱟ᱾ ᱡᱟᱦᱟᱸ ᱫᱚ ᱱᱩᱭᱟᱜ ᱧᱩᱛᱩᱢ ᱤᱧ ᱞᱟᱹᱭᱟᱫ ᱯᱮᱭᱟ, ᱥᱚᱱᱤ ᱢᱟᱨᱟᱱᱰᱤ ᱢᱮᱱᱛᱮ, ᱟᱨ ᱤᱴᱣᱟ ᱤᱴᱟᱦᱟᱨᱤ ᱠᱚ ᱢᱮᱛᱟᱜᱼᱟ, ᱤᱴᱣᱟ ᱤᱴᱟᱦᱟᱨᱤ, ᱡᱟᱦᱟᱸ ᱫᱚ ᱯᱷᱩᱞᱤ ᱰᱩᱢᱟᱨ ᱵᱟᱸᱠᱟ᱾ ᱱᱚᱣᱟ ᱮᱰᱨᱮᱥ ᱡᱩᱫᱤ ᱵᱟᱸᱠᱟ ᱨᱮᱱ ᱡᱟᱦᱟᱸᱭ ᱢᱮᱱᱟᱜ ᱯᱮ ᱠᱷᱟᱱ ᱡᱚᱛᱚ ᱦᱚᱲ ᱯᱮ ᱵᱟᱲᱟᱭ ᱜᱮᱭᱟ᱾ ᱞᱮᱠᱟ ᱦᱚᱲ, ᱵᱤᱱᱟᱹ ᱱᱚᱞᱮᱡᱽ ᱦᱚᱲ, ᱵᱤᱱᱟᱹ ᱥᱚᱝᱵᱤᱫᱷᱟᱱ ᱨᱮᱭᱟᱜ ᱵᱟᱰᱟᱭ ᱦᱚᱲᱟᱜ ᱱᱚᱜᱼᱚᱭ ᱱᱚᱣᱟ ᱦᱟᱞ ᱠᱚ ᱦᱟᱞ ᱫᱟ ᱟᱵᱚ ᱥᱚᱢᱟᱡᱽ ᱨᱮᱱ ᱱᱩᱠᱩ᱾ ᱢᱮᱱᱠᱷᱟᱱ ᱤᱧ ᱞᱟᱹᱭᱟᱢ ᱠᱟᱱᱟ, ᱥᱮ ᱟᱵᱚ ᱥᱚᱢᱟᱡᱽ ᱦᱚᱲᱤᱧ ᱞᱟᱹᱭ ᱟᱯᱮ ᱠᱟᱹᱱᱟᱹᱧ, ᱱᱚᱜᱼᱚ ᱱᱚᱝᱠᱟ ᱡᱮᱞᱮᱠᱟ ᱱᱩᱭ ᱢᱮᱱ ᱠᱮᱭᱟ, ᱱᱩᱭᱟᱜ ᱫᱚ ᱡᱚᱛᱚᱣᱟᱜ ᱞᱟᱹᱭ ᱡᱟᱹᱨᱩᱲ ᱜᱮᱛᱟᱭᱟ᱾ ᱪᱮᱠᱟ ᱞᱟᱹᱜᱤᱫ ᱛᱮ ᱱᱩᱭᱟᱜ ᱞᱟᱹᱭ ᱫᱚ ᱚᱱᱟ ᱤᱭᱟᱹᱛᱮ ᱡᱟᱹᱨᱩᱲᱟ, ᱩᱱᱤ ᱫᱚ ᱱᱚᱣᱟ ᱤᱭᱟᱹ ᱫᱚ ᱵᱟᱭ ᱢᱮᱱᱫᱟ ᱠᱤ ᱥᱩᱫᱷᱟᱹᱨ ᱞᱟᱹᱜᱤᱫ ᱫᱚ᱾ ᱱᱚᱝᱠᱟ ᱞᱟᱦᱟ ᱠᱷᱚᱱ ᱦᱚᱸ ᱵᱷᱤᱰᱤᱭᱳ ᱵᱮᱱᱟᱣ ᱟᱹᱜᱩ ᱠᱟᱜ, ᱵᱮᱱᱟᱣ ᱵᱷᱤᱛᱤᱨ ᱜᱮ ᱢᱮᱱᱟᱭᱟ᱾ ᱢᱮᱱᱮ ᱠᱤ ᱱᱩᱭᱟᱜ ᱞᱟᱹᱭ ᱫᱚ ᱪᱮᱫ ᱠᱟᱱᱟ, ᱱᱩᱭ ᱵᱟᱝ ᱫᱚ ᱵᱩᱫᱽᱫᱷᱤ ᱛᱮ ᱟᱹᱠᱤᱞ ᱢᱮᱱᱟᱭᱟ, ᱵᱟᱝ ᱫᱚ ᱪᱮᱫ ᱛᱮ ᱢᱮᱱᱟᱭᱟ᱾ ᱛᱚ ᱱᱩᱭᱟᱜ ᱫᱚ ᱚᱱᱟᱛᱮ ᱱᱩᱭᱟᱜ ᱡᱚᱛᱚᱭ ᱞᱟᱹᱭ ᱠᱮᱫᱟ ᱮᱰᱨᱮᱥ ᱠᱚ᱾ ᱢᱮᱱᱠᱷᱟᱱ ᱛᱚ ᱭᱟᱨ ᱜᱟᱛᱮ ᱠᱚ, ᱯᱷᱟᱭᱱᱟᱞᱤ ᱵᱷᱤᱰᱤᱭᱳ ᱠᱞᱤᱯ ᱯᱮ ᱧᱮᱞ ᱪᱩᱠᱟᱹᱣ ᱠᱮᱫ ᱛᱟᱵᱚᱱᱟ, ᱟᱨ ᱵᱷᱤᱰᱤᱭᱳ ᱠᱞᱤᱯ ᱧᱮᱞ ᱠᱟᱛᱮ ᱢᱟᱹᱰᱤ ᱵᱟᱭᱟᱨ ᱫᱟ ᱪᱮᱫ ᱢᱮᱱ ᱦᱚᱪᱚ ᱠᱮᱫᱟ ᱵᱷᱤᱰᱤᱭᱳ ᱨᱮ, ᱟᱨ ᱩᱱᱤ ᱪᱮᱫ ᱡᱚᱵᱟᱵ ᱠᱮᱫᱟ? ᱵᱟᱝᱢᱟ ᱠᱟᱛᱷᱟᱭ ᱢᱟᱹᱰᱤ ᱵᱟᱭᱟᱨ ᱫᱟᱣᱟᱜ ᱫᱚ ᱠᱳᱱᱳ ᱱᱚᱞᱮᱡᱽ ᱵᱟᱹᱱᱩᱜ ᱛᱟᱭᱟ, ᱠᱳᱱᱳ ᱵᱩᱫᱽᱫᱷᱤ ᱵᱟᱹᱱᱩᱜ ᱛᱟᱭᱟ, ᱱᱚᱣᱟ ᱠᱟᱛᱷᱟᱭ ᱢᱮᱱ ᱦᱚᱪᱚ ᱠᱮᱫᱟ ᱱᱩᱭ ᱪᱚᱛᱩᱨ ᱪᱟᱞᱟᱠ ᱱᱩᱭ ᱢᱟᱹᱱᱢᱤ, ᱴᱷᱤᱠ ᱜᱮᱭᱟ, ᱡᱟᱦᱟᱸ ᱫᱚ ᱪᱮᱱᱮᱞ ᱨᱮᱱᱟᱜ ᱧᱩᱛᱩᱢ ᱠᱟᱱ ᱛᱟᱭᱟ ᱱᱟᱦᱟᱜ ᱜᱟᱶ ᱵᱚᱭ, ᱴᱷᱤᱠ ᱜᱮᱭᱟ, ᱜᱟᱶ ᱵᱚᱭ ᱧᱩᱛᱩᱢ ᱪᱮᱱᱮᱞ ᱨᱮᱱᱟᱜ᱾ ᱭᱟ, ᱟᱢᱟᱜ ᱪᱮᱱᱮᱞ ᱨᱮᱱᱟᱜ ᱧᱩᱛᱩᱢ ᱫᱚ ᱜᱟᱶ ᱵᱚᱭ ᱫᱚ ᱵᱟᱝ, ᱜᱟᱹᱭ ᱵᱚᱭ ᱫᱚᱦᱚ ᱫᱚᱨᱠᱟᱨ ᱛᱟᱦᱮᱸ ᱠᱟᱱᱟ, ᱜᱟᱹᱭ ᱵᱚᱭ᱾ ᱜᱟᱹᱭ ᱵᱚᱭᱮᱢ ᱫᱚᱦᱚ ᱞᱮᱠᱷᱟᱡ ᱯᱟᱞᱮ ᱡᱩᱛ ᱠᱚᱜᱼᱟ, ᱴᱷᱤᱠ ᱜᱮᱭᱟ᱾ ᱟᱹᱰᱤ ᱞᱟᱹᱴᱩ ᱥᱤᱭᱟᱱᱟᱢ ᱞᱟᱹᱭᱚᱜ ᱠᱟᱱᱟ, ᱟᱹᱰᱤ ᱞᱟᱹᱴᱩ ᱪᱚᱛᱩᱨᱮᱢ ᱞᱟᱹᱭᱚᱜ ᱠᱟᱱᱟ, ᱟᱹᱰᱤ ᱞᱟᱹᱴᱩ ᱪᱟᱞᱟᱠᱮᱢ ᱞᱟᱹᱭᱚᱜ ᱠᱟᱱᱟ᱾ ᱢᱟᱹᱰᱤ ᱵᱟᱭᱟᱨ ᱫᱚ ᱟᱢ ᱞᱮᱠᱟᱱ ᱢᱟᱹᱱᱢᱤ ᱫᱚ, ᱟᱢ ᱞᱮᱠᱟᱱ ᱭᱩᱴᱩᱵᱟᱨ ᱫᱚ ᱟᱰᱩ ᱠᱟᱛᱮ ᱛᱩᱫ ᱮᱫ ᱠᱚᱣᱟᱭᱟ᱾ ᱵᱩᱡᱷᱟᱹᱣ ᱠᱮᱫᱟᱢ? ᱟᱰᱩ ᱛᱩᱫ ᱮᱫ ᱠᱚᱣᱟᱭ᱾ ᱟᱢ ᱞᱮᱠᱟᱱ ᱡᱮ ᱭᱩᱴᱩᱵᱟᱨ ᱢᱮᱱᱟᱜ ᱠᱚᱣᱟ ᱥᱮ ᱵᱟᱝ, ᱟᱰᱩ ᱠᱟᱛᱮ ᱛᱩᱫ ᱮᱫ ᱠᱚᱣᱟ ᱟᱢ ᱞᱮᱠᱟᱱ ᱭᱩᱴᱩᱵᱟᱨ ᱫᱚ, ᱡᱟᱱᱟᱢ ᱮᱫ ᱠᱚᱣᱟ, ᱡᱟᱱᱟᱢ᱾ ᱵᱩᱡᱷᱟᱹᱣ ᱠᱮᱫᱟᱢ? ᱛᱚ ᱜᱟᱛᱮ ᱠᱚ, ᱵᱷᱤᱰᱤᱭᱳ ᱵᱟᱝ ᱪᱟᱵᱟᱣ ᱠᱟᱱᱟ᱾ ᱱᱩᱭᱟᱜ ᱟᱥᱞᱤ ᱥᱟᱪ, ᱠᱟᱞᱟ ᱥᱟᱪ, ᱛᱤᱱᱟᱹᱜ ᱜᱟᱱ ᱥᱟᱹᱨᱤ ᱨᱚᱲᱟ ᱟᱨ ᱛᱤᱱᱟᱹᱜ ᱜᱟᱱ ᱱᱟᱥᱤ ᱨᱚᱲᱟ, ᱚᱱᱟ ᱢᱩᱪᱟᱹᱫ ᱫᱷᱟᱹᱨᱤᱡ ᱧᱮᱞ ᱯᱮ, ᱤᱧ ᱵᱟᱲᱟᱭ ᱦᱚᱪᱚ ᱯᱮᱭᱟ᱾ ᱴᱷᱤᱠ ᱜᱮᱭᱟ? ᱛᱚ ᱚᱱᱟᱜᱤᱧ ᱢᱮᱱᱟ, ᱱᱩᱭ ᱡᱟᱦᱟᱸ ᱫᱚ ᱚᱞᱪᱤᱠᱤ ᱵᱤᱨᱳᱫᱷ ᱦᱩᱭ ᱞᱮᱱᱟ 2023 ᱥᱟᱞ ᱨᱮ, ᱚᱞᱪᱤᱠᱤ ᱵᱤᱨᱳᱫᱷᱤ ᱛᱮ ᱠᱤᱪᱷᱩ ᱵᱷᱤᱰᱤᱭᱳ ᱱᱩᱭᱮ ᱵᱮᱱᱟᱣ ᱞᱮᱫᱟ, ᱚᱱᱟ ᱦᱚᱸᱧ ᱧᱟᱢ ᱠᱟᱜ ᱛᱟᱭᱟ᱾ ᱟᱹᱰᱤ ᱪᱟᱞᱟᱠᱮ ᱢᱚᱱᱮ, ᱟᱹᱰᱤ ᱥᱤᱭᱟᱱᱟᱭ ᱢᱚᱱᱮ ᱠᱟᱱᱟ ᱩᱱᱤ ᱡᱮ ᱚᱞᱪᱤᱠᱤ ᱡᱚᱠᱷᱚᱱ ᱵᱤᱨᱳᱫᱷᱤ ᱦᱩᱭ ᱞᱮᱱᱟ ᱩᱱ ᱡᱚᱠᱷᱚᱱ ᱨᱮ ᱵᱟᱨᱭᱟ ᱵᱷᱤᱰᱤᱭᱳ, ᱵᱟᱨᱭᱟ ᱫᱚ ᱵᱟᱝ, ᱟᱭᱢᱟ ᱵᱷᱤᱰᱤᱭᱳ ᱜᱮ ᱵᱮᱱᱟᱣ ᱞᱮᱫᱟ, ᱢᱮᱱᱠᱷᱟᱱ ᱚᱱᱟ ᱢᱚᱫᱽᱫᱷᱮ ᱠᱷᱚᱱ ᱵᱟᱨᱭᱟ ᱵᱷᱤᱰᱤᱭᱳᱧ ᱧᱟᱢ ᱠᱟᱜ ᱛᱟᱭᱟ᱾ ᱛᱚ ᱯᱟᱹᱦᱤᱞ ᱵᱷᱤᱰᱤᱭᱳ ᱨᱮ ᱪᱮᱫ ᱮ ᱢᱮᱱ ᱦᱚᱪᱚᱭᱮᱫᱟ, ᱛᱚ ᱚᱱᱟ ᱜᱮᱵᱚᱱ ᱟᱸᱡᱚᱢ ᱢᱟᱲᱟᱝ, ᱴᱷᱤᱠ ᱜᱮᱭᱟ? ᱛᱟᱨᱯᱚᱨ ᱱᱟᱦᱟᱜ ᱫᱤᱛᱤᱭᱚ ᱵᱷᱤᱰᱤᱭᱳ ᱵᱚᱱ ᱟᱸᱡᱚᱢ, ᱴᱷᱤᱠ ᱜᱮᱭᱟ? ᱪᱚᱞᱚ ᱭᱟᱨ, ᱚᱱᱟ ᱯᱟᱹᱦᱤᱞ ᱵᱷᱤᱰᱤᱭᱳ ᱚᱠᱟ ᱢᱮᱱᱟᱜᱼᱟ, ᱚᱱᱟ ᱵᱚᱱ ᱧᱮᱞ ᱞᱮᱠᱷᱟᱡ᱾ एकदम देवनागरी होना चाहिए तो होना चाहिए, नहीं तो ऑल चिकी को बम्बू मार देंगे इधर। क्लिप ᱧᱮᱞ ᱢᱩᱪᱟᱹᱫ ᱛᱟᱵᱚᱱ ᱯᱮ ᱟᱨ ᱱᱮᱠᱥᱴ ᱵᱚᱱ ᱜᱟᱞᱢᱟᱨᱟᱣᱟ᱾ ᱡᱟᱹᱥᱛᱤ ᱵᱟᱢ ᱵᱟᱠᱚᱣᱟᱥᱟ, ᱵᱩᱡᱷᱟᱹᱣ ᱠᱮᱫᱟᱢ? देवनागरी होना चाहिए तो होना चाहिए, नहीं तो ऑल चिकी को बम्बू मार देंगे इधर। अभी बताता है भाई, अभी बताता है। अभी तूने गांड में उंगली किया ना, अभी बताता है। ᱛᱚ ᱭᱟᱨ ᱜᱟᱛᱮ, ᱯᱷᱟᱭᱱᱟᱞᱤ ᱯᱟᱹᱦᱤᱞ ᱠᱞᱤᱯ ᱡᱮᱴᱟ ᱛᱟᱦᱮᱸ ᱠᱟᱱᱟ, ᱯᱟᱹᱦᱤᱞ ᱵᱷᱤᱰᱤᱭᱳ ᱛᱟᱦᱮᱸ ᱠᱟᱱᱟ ᱩᱱᱤ ᱢᱟᱹᱱᱢᱤᱭᱟᱜ, ᱪᱟᱞᱟᱠ ᱪᱩᱛᱩᱨ ᱢᱟᱹᱱᱢᱤᱭᱟᱜ, ᱡᱟᱦᱟᱸᱭ ᱫᱚᱵᱚᱱ ᱪᱤᱱᱦᱟᱹᱣ ᱠᱟᱫᱮᱭᱟ ᱜᱟᱶ ᱵᱚᱭ ᱢᱮᱱᱛᱮ, ᱴᱷᱤᱠ ᱜᱮᱭᱟ, ᱜᱟᱶ ᱵᱚᱭ, ᱴᱷᱤᱠ ᱜᱮᱭᱟ᱾ ᱩᱱᱤ ᱜᱟᱶ ᱵᱚᱭ ᱡᱮ ᱯᱟᱹᱦᱤᱞ ᱵᱷᱤᱰᱤᱭᱳ ᱛᱟᱦᱮᱸ ᱠᱟᱱᱟ, ᱯᱟᱹᱦᱤᱞ ᱵᱷᱤᱰᱤᱭᱳ ᱯᱮ ᱧᱮᱞ ᱪᱩᱠᱟᱹᱣ ᱠᱮᱫᱟ᱾ ᱟᱵᱟᱨ ᱥᱮᱠᱮᱱᱰ ᱵᱷᱤᱰᱤᱭᱳ ᱚᱠᱟ ᱢᱮᱱᱟᱜᱼᱟ, ᱥᱮᱠᱮᱱᱰ ᱵᱷᱤᱰᱤᱭᱳ, ᱫᱤᱛᱤᱭᱚ ᱵᱷᱤᱰᱤᱭᱳ ᱱᱟᱦᱟᱜ ᱚᱞᱪᱤᱠᱤ ᱵᱟᱨᱮ ᱛᱮᱜᱮ ᱚᱱᱟ ᱵᱷᱤᱰᱤᱭᱳ ᱦᱚᱸᱭ ᱵᱮᱱᱟᱣ ᱠᱟᱜᱼᱟ᱾ ᱛᱚ ᱚᱱᱟ ᱥᱮᱠᱮᱱᱰ ᱵᱷᱤᱰᱤᱭᱳ ᱵᱚᱱ ᱧᱮᱞ ᱞᱮᱛᱟᱭ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱛᱚ ᱟᱯᱮ ᱯᱮ ᱢᱮᱱᱟ ᱠᱤ ᱟᱢ ᱵᱷᱤᱰᱤᱭᱳ ᱚᱞᱪᱤᱠᱤᱢ ᱵᱤᱨᱳᱫᱷ ᱫᱟ, ᱚᱱᱠᱟᱱᱟᱜ ᱠᱟᱛᱷᱟ ᱵᱟᱝ ᱠᱟᱱᱟ᱾ ᱚᱞᱪᱤᱠᱤ ᱵᱟᱠᱷᱨᱟ ᱤᱧ ᱥᱟᱯᱳᱨᱴ ᱢᱤᱱᱟᱹᱧᱟ᱾ ᱚᱠᱚᱭ ᱚᱞᱪᱤᱠᱤ ᱨᱮ ᱠᱚ ᱵᱤᱨᱳᱫᱷ ᱫᱟ, ᱩᱱᱠᱩ ᱵᱚᱱ ᱧᱟᱢ ᱠᱚᱣᱟ ᱵᱚᱱ ᱟᱨ ᱵᱚᱱ ᱡᱚ ᱠᱟᱱᱟ ᱱᱤᱭᱚᱢ, ᱚᱱᱟ ᱵᱚᱱ ᱯᱟᱸᱡᱟᱭᱟ᱾ ᱛᱚ ᱭᱟᱨ ᱜᱟᱛᱮ ᱠᱚ, ᱯᱷᱟᱭᱱᱟᱞᱤ ᱵᱷᱤᱰᱤᱭᱳ ᱠᱞᱤᱯ ᱯᱮ ᱧᱮᱞ ᱠᱮᱫᱟ ᱡᱮ ᱛᱤᱱᱟᱹᱜ ᱥᱮᱫ ᱠᱷᱚᱱ ᱨᱚᱲ ᱦᱚᱪᱚᱭᱮᱫᱟ, ᱛᱤᱱᱟᱹᱜ ᱱᱟᱹᱛᱷᱩ ᱛᱮ ᱨᱚᱲ ᱦᱚᱪᱚᱭᱮᱫᱟ, ᱛᱤᱱᱟᱹᱜ ᱰᱷᱮᱨ ᱢᱚᱪᱟ ᱢᱮᱱᱟᱜ ᱛᱟᱭᱟ ᱩᱱᱤ᱾ ᱩᱱᱤ ᱱᱚᱣᱟᱴᱟᱜ ᱢᱚᱪᱟ ᱛᱮᱦᱚᱸᱭ ᱨᱚᱲ ᱮᱫᱟ ᱟᱨ ᱞᱟᱛᱟᱨ ᱨᱮᱱᱟᱜ ᱢᱚᱪᱟ ᱛᱮᱦᱚᱸᱭ ᱨᱚᱲ ᱮᱫᱟ᱾ ᱟᱸᱡᱚᱢ ᱠᱮᱫ ᱜᱮᱭᱟ ᱯᱮ ᱛᱚ? ᱩᱱᱤ ᱢᱤᱫ ᱥᱮᱫ ᱛᱮ ᱱᱚᱝᱠᱟᱭ ᱨᱚᱲ ᱮᱫᱟ, ᱢᱤᱫ ᱥᱮᱫ ᱛᱮ ᱱᱚᱝᱠᱟᱭ ᱨᱚᱲ ᱮᱫᱟ᱾ ᱟᱸᱡᱚᱢ ᱠᱮᱫᱟ ᱯᱮ ᱛᱚ? ᱱᱩᱠᱩ ᱠᱚ ᱢᱮᱛᱟ ᱠᱚᱣᱟ ᱪᱟᱞᱟᱠ ᱪᱩᱛᱩᱨ, ᱢᱟᱱᱮ ᱱᱤᱡᱮ ᱱᱤᱡᱮ ᱛᱮ ᱟᱹᱰᱤ ᱞᱟᱹᱴᱩ ᱨᱳᱥᱴᱟᱨ ᱮ ᱢᱚᱱᱮ ᱠᱟᱱᱟ, ᱟᱹᱰᱤ ᱞᱟᱹᱴᱩ ᱭᱩᱴᱩᱵᱟᱨ ᱮ ᱢᱚᱱᱮ ᱠᱟᱱᱟ᱾ ᱦᱚᱲᱟᱜ ᱠᱟᱢᱦᱟᱭ ᱧᱮᱞᱛᱮ ᱱᱩᱭᱮ ᱡᱟᱞᱟᱜ ᱠᱟᱱᱟ᱾ ᱢᱟᱹᱨᱰᱤ ᱵᱟᱭᱟᱨ ᱛᱤᱱᱟᱹᱜ ᱜᱟᱱᱮ ᱠᱟᱢᱦᱟᱭ ᱫᱟ, ᱚᱱᱟ ᱠᱟᱢᱦᱟᱭ ᱧᱮᱞᱛᱮ, ᱩᱱᱤᱭᱟᱜ ᱵᱷᱤᱭᱩᱥ ᱧᱮᱞᱛᱮ, ᱩᱱᱤᱭᱟᱜ ᱯᱷᱚᱞᱳᱣᱟᱨ ᱧᱮᱞᱛᱮ ᱱᱩᱭᱟᱜ ᱡᱚᱞᱚᱱ ᱦᱩᱭᱩᱜᱚᱜ ᱠᱟᱱᱟ᱾ ᱮᱛᱚ ᱡᱚᱞᱚᱱ ᱦᱩᱭᱩᱜᱚᱜ ᱠᱟᱱᱟ ᱱᱩᱭᱟᱜ, ᱢᱟᱱᱮ ᱟᱨ ᱡᱤᱣᱤ ᱨᱮ ᱵᱟᱝ ᱥᱟᱦᱟᱜ ᱠᱟᱱ ᱛᱟᱭᱟ᱾ ᱠᱷᱟᱹᱞᱤ ᱢᱟᱹᱨᱰᱤ ᱵᱟᱭᱟᱨ ᱫᱟ ᱢᱚᱛᱚᱭᱟᱜ ᱵᱷᱤᱰᱤᱭᱳ ᱧᱮᱞ ᱛᱮᱫᱚ ᱩᱱᱤ ᱫᱚ ᱵᱟᱭ ᱡᱟᱞᱟᱜ ᱠᱟᱱᱟ, ᱥᱟᱶᱛᱮ ᱴᱨᱮᱱᱰ ᱵᱚᱭ ᱦᱚᱸ ᱵᱟᱭ ᱟᱲᱟᱜ ᱟᱠᱟᱫᱮᱭᱟ᱾ ᱥᱟᱶᱛᱮ ᱡᱟᱦᱟᱸᱭ ᱟᱵᱚᱨᱮᱱ ᱥᱚᱢᱟᱡᱽ ᱥᱩᱥᱟᱹᱨᱤᱭᱟᱹ, ᱥᱚᱢᱟᱡᱽ ᱫᱚᱨᱚᱫᱤᱭᱟᱹ ᱨᱟᱡᱽᱱᱟ ᱢᱩᱨᱢᱩ ᱢᱮᱱᱛᱮ ᱵᱚᱱ ᱪᱤᱱᱦᱟᱹᱣ ᱠᱮᱫᱮᱭᱟ, ᱡᱟᱦᱟᱸᱭ ᱯᱨᱚᱯᱷᱮᱥᱟᱨ ᱟᱵᱚᱨᱮᱱ ᱫᱤᱫᱤ ᱦᱚᱲ ᱢᱮᱱᱟᱭᱟ ᱢᱤᱫᱴᱮᱱ, ᱴᱷᱤᱠ ᱜᱮᱭᱟ, ᱱᱤᱭᱟᱹ ᱯᱚᱨᱮ ᱵᱷᱤᱰᱤᱭᱳ ᱨᱮ ᱱᱟᱦᱟᱜ ᱤᱧ ᱩᱫᱩᱜ ᱟᱯᱮᱭᱟ᱾ ᱛᱚ ᱱᱩᱭ ᱥᱚᱸᱜᱮ ᱦᱚᱸ ᱱᱚᱝᱠᱟ, ᱱᱩᱭᱟᱜ ᱵᱷᱤᱰᱤᱭᱳ ᱧᱮᱞ ᱛᱮᱦᱚᱸ ᱱᱩᱭᱮ ᱡᱟᱞᱟᱜ᱾ ᱴᱨᱮᱱᱰ ᱵᱚᱭ ᱡᱟᱦᱟᱸ ᱵᱚᱱ ᱪᱤᱱᱦᱟᱹᱣ ᱠᱮᱫᱮᱭᱟ, ᱴᱨᱮᱱᱰ ᱵᱚᱭᱟᱜ ᱡᱮᱴᱟ ᱵᱷᱤᱰᱤᱭᱳ ᱢᱮᱱᱟᱜᱼᱟ, ᱩᱱᱤᱭᱟᱜ ᱵᱷᱤᱰᱤᱭᱳ ᱧᱮᱞ ᱛᱮᱦᱚᱸᱭ ᱡᱟᱞᱟᱜᱼᱟ᱾ ᱩᱱᱤ ᱫᱚ ᱢᱳᱴ ᱠᱟᱛᱷᱟ ᱩᱱᱠᱩ ᱚᱠᱚᱭ ᱠᱚ ᱥᱚᱢᱟᱡᱽ ᱵᱟᱨᱮᱛᱮ ᱡᱟᱦᱟᱱᱟᱜ ᱵᱷᱟᱞᱤ ᱠᱟᱛᱷᱟ ᱠᱚ ᱨᱚᱲ ᱞᱮᱠᱷᱟᱡ ᱜᱮ ᱱᱩᱭ ᱟᱭᱟᱜ ᱞᱟᱛᱟᱨ ᱥᱮᱫ ᱨᱮ ᱥᱮᱸᱜᱮᱞ ᱡᱩᱞ ᱠᱮᱫ ᱞᱮᱠᱟᱭ ᱟᱹᱭᱠᱟᱹᱣᱟ᱾ ᱢᱚᱱᱮ ᱦᱚᱪᱪᱷᱮ ᱟᱭᱟᱜ ᱞᱟᱛᱟᱨ ᱨᱮᱜᱮ ᱥᱮᱸᱜᱮᱞ ᱠᱚ ᱫᱷᱟᱨᱟᱣ ᱫᱟ ᱯᱟᱥᱮ, ᱡᱟᱦᱟᱸᱭ ᱠᱚ ᱡᱩᱞ ᱮᱫᱟ ᱠᱚ ᱯᱟᱥᱮ, ᱱᱚᱝᱠᱟᱭ ᱟᱹᱭᱠᱟᱹᱣᱟ᱾ ᱱᱩᱭᱟᱜ ᱠᱟᱛᱷᱟ ᱵᱟᱛᱨᱟ ᱡᱮᱧ ᱟᱸᱡᱚᱢ ᱮᱫᱟ, ᱟᱸᱡᱚᱢ ᱠᱮᱫ ᱜᱮᱭᱟ ᱯᱮ ᱡᱮ ᱛᱤᱱᱟᱹᱜ ᱥᱮᱱᱟᱜ ᱱᱟᱹᱛᱷᱩ ᱛᱮ ᱛᱤᱱᱟᱹᱜ ᱨᱚᱠᱚᱢ ᱠᱟᱛᱷᱟᱭ ᱨᱚᱲ ᱠᱮᱫᱟ᱾ ᱱᱚᱛᱮᱱᱟᱜ ᱱᱟᱹᱛᱷᱩ ᱛᱮᱫᱚ ᱱᱚᱛᱮᱭ ᱨᱚᱲ ᱠᱮᱫᱟ ᱟᱨ ᱞᱟᱛᱟᱨ ᱨᱮᱱᱟᱜ ᱱᱟᱹᱛᱷᱩ ᱛᱮᱫᱚ ᱱᱚᱛᱮᱭ ᱨᱚᱲ ᱠᱮᱫᱟ᱾ ᱧᱮᱞ ᱠᱮᱫᱟ ᱯᱮ ᱥᱮ ᱵᱟᱝ? ᱛᱚ ᱚᱱᱟᱜᱤᱧ ᱢᱮᱛᱟᱢ ᱠᱟᱱᱟ, ᱟᱢᱤᱧ ᱢᱮᱛᱟᱢ ᱠᱟᱱᱟ ᱜᱟᱣ ᱵᱚᱭ, ᱴᱷᱤᱠ ᱜᱮᱭᱟ? ᱟᱢ ᱴᱟᱨᱜᱮᱴ ᱠᱚᱣᱟᱢ ᱦᱚᱲ, ᱟᱢ ᱫᱮᱠᱷᱮ ᱥᱩᱱᱮᱢ ᱴᱟᱨᱜᱮᱴ ᱠᱚᱣᱟ, ᱧᱮᱞ ᱴᱷᱤᱠ ᱠᱟᱛᱮᱢ ᱴᱟᱨᱜᱮᱴ ᱠᱚᱣᱟ᱾ ᱟᱨ ᱥᱮ ᱛᱤᱱᱟᱹᱜ ᱜᱟᱱ ᱟᱭᱤᱱᱮᱢ ᱵᱟᱲᱟᱭᱟ ᱟᱢ? ᱞᱟᱹᱭ ᱢᱮ, ᱛᱤᱱᱟᱹᱜ ᱜᱟᱱ ᱟᱭᱤᱱᱮᱢ ᱵᱟᱲᱟᱭᱟ, ᱛᱤᱱᱟᱹᱜ ᱜᱟᱱ ᱠᱟᱹᱱᱩᱱᱮᱢ ᱵᱟᱲᱟᱭᱟ ᱟᱢ? ᱴᱷᱤᱠ ᱜᱮᱭᱟ, ᱦᱚᱲᱟᱜ ᱠᱟᱢᱦᱟᱭ ᱧᱮᱞ ᱛᱮᱫᱚ, ᱦᱚᱲ ᱨᱮᱱ ᱯᱷᱚᱞᱳᱣᱟᱨ ᱧᱮᱞ ᱛᱮᱫᱚ ᱟᱞᱚᱢ ᱤᱭᱟᱹᱜᱼᱟ, ᱦᱤᱝᱥᱟᱹᱜᱼᱟ, ᱟᱞᱚᱢ ᱦᱤᱝᱥᱟᱹᱜᱼᱟ, ᱟᱞᱚᱢ ᱡᱟᱞᱟᱜᱼᱟ, ᱴᱷᱤᱠ ᱜᱮᱭᱟ? ᱟᱫᱚ ᱪᱚᱞᱚ ᱭᱟᱨ ᱜᱟᱛᱮ ᱠᱚ, ᱱᱩᱭᱟᱜ ᱤᱛᱱᱟ ᱥᱮᱭᱟᱨ ᱯᱮ, ᱤᱱᱟᱹᱜ ᱥᱮᱭᱟᱨ ᱯᱮ, ᱤᱱᱟᱹᱜ ᱥᱮᱭᱟᱨ ᱯᱮ ᱱᱚᱣᱟ ᱵᱷᱤᱰᱤᱭᱳ, ᱡᱟᱛᱮ ᱩᱱᱤ ᱡᱟᱦᱟᱸᱭ ᱩᱱᱤ ᱢᱟᱹᱱᱢᱤᱭᱟᱜ ᱠᱟᱛᱷᱟᱧ ᱞᱟᱹᱭ ᱠᱮᱫᱟ, ᱩᱱᱤ ᱢᱟᱹᱱᱢᱤ ᱴᱷᱮᱱ ᱡᱟᱛᱮ ᱱᱚᱣᱟ ᱵᱷᱤᱰᱤᱭᱳ ᱪᱟᱞᱟᱣ ᱛᱤᱭᱳᱜᱚᱜ ᱢᱟ, ᱱᱚᱣᱟ ᱵᱷᱤᱰᱤᱭᱳ ᱩᱱᱤ ᱴᱷᱮᱱ ᱥᱮᱴᱮᱨᱚᱜ ᱢᱟ᱾ ᱮᱢᱚᱱ ᱯᱮ ᱥᱮᱭᱟᱨᱟ, ᱮᱢᱚᱱ ᱯᱮ ᱥᱮᱭᱟᱨᱟ, ᱩᱱᱤ ᱴᱷᱮᱱ ᱡᱟᱛᱮ ᱚᱱᱟ ᱵᱷᱤᱰᱤᱭᱳ ᱥᱮᱴᱮᱨᱚᱜ ᱢᱟ᱾ ᱤᱧ ᱫᱚ ᱚᱱᱟᱜᱤᱧ ᱢᱮᱱᱫᱟ, ᱡᱟᱛᱮ ᱤᱧᱟᱹᱜ ᱵᱷᱤᱰᱤᱭᱳ ᱱᱚᱣᱟ ᱧᱮᱞ ᱛᱤᱭᱳᱜ ᱟᱨ ᱩᱱᱤᱭᱟᱜ ᱚᱯᱤᱱᱤᱭᱚᱱ ᱪᱮᱫ ᱛᱟᱦᱮᱱᱟ ᱱᱟᱦᱟᱜ, ᱤᱧ ᱚᱵᱚᱥᱥᱳᱭ ᱤᱧ ᱠᱷᱚᱡᱚᱜ ᱠᱟᱱᱟ ᱟᱨ ᱫᱚᱨᱠᱟᱨᱤᱧ ᱠᱟᱱᱟ᱾ ᱟᱨ ᱟᱯᱮᱭᱟᱜ ᱡᱮᱴᱟ ᱚᱯᱤᱱᱤᱭᱚᱱ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱟᱨ ᱦᱮᱸ, ᱢᱩᱪᱟᱹᱫ ᱨᱮ ᱢᱤᱫᱴᱮᱡ ᱠᱟᱛᱷᱟ, ᱜᱟᱶ ᱵᱚᱭ, ᱟᱢᱤᱧ ᱢᱮᱛᱟᱢ ᱠᱟᱱᱟ ᱡᱮ ᱵᱚᱞᱮ ᱟᱢ ᱞᱮᱠᱟᱱ ᱦᱮᱨᱮᱞ, ᱟᱢ ᱞᱮᱠᱟᱱ ᱤᱭᱩᱴᱩᱵᱟᱨ ᱛᱚ ᱢᱟᱹᱨᱰᱤ ᱵᱟᱭᱟᱨ ᱫᱚ ᱟᱰᱩ ᱛᱩᱫ ᱮᱫ ᱠᱚᱣᱟᱭ, ᱟᱰᱩ ᱛᱩᱫ, ᱟᱰᱩ ᱠᱟᱛᱮ ᱛᱩᱫ ᱠᱚᱣᱟᱭ᱾ ᱟᱨ ᱢᱟᱹᱨᱰᱤ ᱵᱟᱭᱟᱨ ᱡᱩᱫᱤ ᱢᱮᱱ ᱞᱮᱠᱷᱟᱱ ᱯᱨᱚᱛᱤᱫᱤᱱ ᱮ ᱟᱰᱩᱭᱟ, ᱯᱨᱚᱛᱤᱫᱤᱱ ᱟᱢ ᱞᱮᱠᱟᱱ ᱩᱱᱠᱩ ᱤᱭᱩᱴᱩᱵᱟᱨ ᱮ ᱟᱰᱩ ᱛᱩᱫ ᱠᱚᱣᱟ, ᱵᱩᱡᱷᱟᱹᱣ ᱠᱮᱫᱟᱢ? ᱛᱚ ᱪᱚᱞᱚ ᱭᱟᱨ ᱜᱟᱛᱮ ᱠᱚ, ᱱᱩᱭᱟᱜ ᱤᱱᱛᱮᱡᱟᱨ ᱨᱮᱧ ᱛᱟᱦᱮᱸᱭᱮᱱᱟ, ᱟᱯᱮ ᱯᱮ ᱥᱮᱭᱟᱨ ᱞᱮᱠᱷᱟᱱ ᱡᱟᱹᱥᱛᱤ ᱡᱟᱹᱥᱛᱤ, ᱛᱟᱦᱞᱮ ᱱᱩᱭ ᱴᱷᱤᱠᱮ ᱧᱟᱢᱟ᱾ ᱟᱨ ᱱᱮᱠᱥᱴ ᱟᱨᱦᱚᱸ ᱨᱤᱯᱞᱮ ᱵᱷᱤᱰᱤᱭᱳ ᱞᱮᱠᱟᱛᱮ ᱟᱨᱦᱚᱸ ᱵᱷᱤᱰᱤᱭᱳᱧ ᱟᱹᱜᱩᱭᱟ ᱱᱟᱦᱟᱜ᱾ ᱪᱚᱞᱚ ᱭᱟᱨ ᱜᱟᱛᱮ ᱠᱚ, ᱡᱟᱹᱥᱛᱤ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱱᱚᱰᱮᱧ ᱢᱩᱪᱟᱹᱫᱟ, ᱟᱨ ᱱᱮᱠᱥᱴ ᱨᱮᱵᱚᱱ ᱧᱟᱯᱟᱢ᱾ ᱢᱟ ᱛᱟᱦᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾